ᱟᱥᱟᱢ ᱯᱷᱳᱠᱟᱥ ᱧᱮᱞ ᱫᱚᱨᱥᱚᱠ ᱠᱚ ᱡᱚᱛᱚ ᱠᱚ ᱥᱟᱹᱜᱩᱱ ᱡᱚᱦᱟᱨ᱾ ᱜᱚᱥᱟᱭᱜᱟᱸᱣ ᱠᱷᱚᱱ ᱤᱧ ᱜᱮ ᱚᱱᱤᱞ ᱨᱟᱡᱽ ᱦᱮᱢᱵᱨᱚᱢ᱾ ᱛᱮᱦᱮᱧ ᱦᱮᱡ ᱠᱟᱱᱟ ᱟᱥᱟᱢ ᱨᱮᱭᱟᱜ ᱢᱤᱫᱴᱮᱱ ᱠᱳᱠᱨᱟᱡᱷᱟᱨ ᱰᱤᱥᱴᱨᱤᱠᱴ ᱞᱟᱛᱟᱨ ᱨᱮ ᱜᱚᱥᱟᱭᱜᱟᱸᱣ ᱥᱟᱵ ᱰᱤᱵᱷᱤᱡᱚᱱ ᱞᱟᱛᱟᱨ ᱨᱮ ᱢᱮᱱᱟᱜ ᱠᱩᱪᱩᱜᱟᱸᱣ ᱪᱮᱠᱟᱫᱤᱱᱤ ᱟᱛᱳ ᱨᱮ ᱛᱤᱦᱤᱧ ᱱᱚᱰᱮ ᱦᱮᱡ ᱥᱮᱴᱮᱨ ᱦᱩᱭ ᱠᱟᱱᱟ᱾ ᱛᱤᱦᱤᱧ 16 ᱢᱮ ᱨᱮ ᱛᱤᱦᱤᱧ ᱱᱚᱣᱟ ᱪᱮᱠᱟᱫᱤᱱᱤ ᱟᱛᱳ ᱨᱮ 48 ᱜᱚᱴᱟᱝ ᱱᱚᱰᱮᱱ ᱠᱚ ᱜᱚᱜᱚ ᱵᱟᱵᱟ ᱥᱮ ᱜᱤᱫᱟᱹᱨ ᱯᱤᱫᱟᱹᱨ ᱛᱮᱦᱮᱧᱟᱜ ᱫᱤᱱ ᱨᱮ ᱵᱚᱰᱳ ᱠᱚᱨᱮᱱ ᱞᱚᱞᱚ ᱦᱟᱛᱟᱝ ᱠᱚᱴᱷᱮᱱ ᱛᱤᱦᱤᱧ ᱱᱚᱰᱮ ᱠᱚ ᱜᱩᱨ ᱦᱚᱪᱚ ᱞᱮᱱᱟ ᱥᱮ ᱠᱚ ᱢᱟᱜ ᱜᱚᱡ ᱜᱩᱨ ᱦᱚᱪᱚ ᱞᱮᱱᱟ᱾ ᱛᱚ ᱱᱚᱰᱮ ᱛᱤᱦᱤᱧ ᱦᱮᱡ ᱥᱮᱴᱮᱨ ᱦᱩᱭ ᱠᱟᱱᱟ᱾ ᱛᱤᱦᱤᱧ ᱪᱮᱫ ᱠᱷᱟᱹᱛᱤᱨ ᱛᱮ ᱱᱚᱰᱮᱱ ᱠᱚ ᱦᱚᱲ ᱛᱮᱦᱮᱧᱟᱜ ᱫᱤᱱ ᱨᱮ ᱥᱮ ᱱᱚᱰᱮᱱ ᱠᱚ ᱜᱤᱫᱟᱹᱨ ᱯᱤᱫᱟᱹᱨ ᱜᱚᱜᱚ ᱵᱟᱵᱟ ᱪᱮᱫᱟᱜ ᱠᱚ ᱜᱚᱡ ᱠᱮᱫ ᱠᱚᱣᱟ, ᱪᱮᱫᱟᱜ ᱠᱚ ᱱᱚᱰᱮ ᱠᱷᱚᱱ ᱠᱚ ᱞᱟᱜᱟ ᱧᱤᱨ ᱠᱮᱫ ᱠᱚᱣᱟ ᱟᱨ ᱪᱮᱫ ᱤᱭᱟᱹᱛᱮ ᱱᱩᱠᱩ ᱠᱚ ᱵᱚᱰᱳ ᱞᱚᱞᱚ ᱦᱟᱛᱟᱝ ᱴᱷᱮᱱ ᱠᱷᱚᱱ ᱠᱚ ᱜᱩᱨ ᱦᱚᱪᱚᱭᱮᱱᱟ ᱟᱨ ᱱᱚᱣᱟ ᱠᱚ ᱵᱤᱥᱚᱭ ᱱᱤᱭᱮ ᱥᱮ ᱱᱚᱣᱟ ᱠᱚ ᱵᱟᱲᱟᱭ ᱞᱟᱹᱜᱤᱫ ᱛᱮ ᱱᱚᱣᱟ ᱟᱛᱳ ᱨᱮᱱ ᱵᱟᱥᱤᱱᱫᱟ ᱦᱚᱲ ᱢᱮᱱᱟᱜ ᱠᱚᱣᱟ, ᱱᱩᱠᱩ ᱠᱚᱣᱟᱜ ᱠᱷᱚᱵᱚᱨ ᱵᱚᱱ ᱟᱸᱡᱚᱢᱟ ᱥᱮ ᱛᱤᱦᱤᱧ ᱱᱩᱠᱩ ᱠᱚᱣᱟᱜ ᱫᱤᱥᱟᱹ ᱩᱭᱦᱟᱹᱨ ᱠᱟᱛᱮ ᱜᱮ ᱛᱤᱦᱤᱧ ᱱᱚᱰᱮ ᱪᱮᱠᱟᱫᱤᱱᱤ ᱟᱛᱳ ᱨᱮ ᱛᱤᱦᱤᱧ ᱱᱩᱠᱩ 48 ᱡᱚᱱ ᱦᱚᱲᱟᱜ ᱛᱤᱦᱤᱧ ᱱᱚᱰᱮ ᱥᱨᱚᱫᱷᱟᱧᱡᱚᱞᱤ ᱦᱩᱭᱮᱱ ᱛᱟᱠᱚᱣᱟ ᱟᱨ ᱱᱩᱠᱩᱣᱟᱜ ᱟᱠᱚᱣᱟᱜ ᱛᱚᱯᱟ ᱨᱮ ᱛᱤᱦᱤᱧ ᱡᱚᱛᱚ ᱦᱚᱲ ᱢᱟᱱ ᱥᱚᱱᱢᱟᱱ ᱠᱚ ᱮᱢᱟᱜ ᱠᱚᱣᱟ ᱥᱮ ᱡᱚᱛᱚ ᱦᱚᱲ ᱱᱚᱰᱮ ᱥᱮᱴᱮᱨ ᱠᱚ ᱛᱟᱦᱮᱸ ᱠᱟᱱᱟ ᱠᱚ᱾ ᱟᱠᱢᱟ ᱨᱮᱱ ᱪᱮᱭᱟᱨᱢᱮᱱ ᱡᱚᱵᱤᱨᱟᱡᱽ ᱠᱟᱠᱟ ᱥᱟᱶᱛᱮ ᱥᱟᱱᱟᱢ ᱥᱟᱱᱛᱟᱲ ᱯᱷᱳᱴᱳ ᱥᱟᱶᱛᱟ ᱟᱥᱳ ᱨᱮᱱ ᱡᱮᱱᱟᱨᱮᱞ ᱥᱮᱠᱨᱮᱴᱟᱨᱤ ᱨᱮᱢᱟᱱ ᱥᱚᱨᱮᱱ ᱦᱚᱸ ᱛᱤᱦᱤᱧ ᱱᱚᱣᱟ ᱫᱤᱥᱟᱹ ᱩᱭᱦᱟᱹᱨ ᱥᱮ ᱱᱚᱣᱟ ᱫᱩᱨᱞᱟᱹᱭ ᱨᱮ ᱛᱤᱦᱤᱧ 16 ᱢᱮ ᱨᱮ ᱛᱤᱦᱤᱧ ᱱᱩᱠᱩ ᱠᱚ ᱜᱚᱡ ᱜᱩᱨ ᱦᱚᱪᱚ ᱟᱠᱟᱱ ᱜᱚᱜᱚ ᱵᱟᱵᱟ ᱜᱤᱫᱟᱹᱨ ᱯᱤᱫᱟᱹᱨ ᱱᱩᱠᱩ ᱫᱤᱥᱟᱹ ᱩᱭᱦᱟᱹᱨ ᱦᱚᱪᱚ ᱠᱚ ᱞᱟᱹᱜᱤᱫ ᱥᱮ ᱱᱩᱠᱩ ᱥᱨᱚᱫᱷᱟᱧᱡᱚᱞᱤ ᱞᱟᱹᱜᱤᱫ ᱛᱮ ᱱᱚᱰᱮ ᱥᱮᱴᱮᱨ ᱠᱚ ᱛᱟᱦᱮᱸ ᱠᱟᱱᱟ᱾ ᱛᱚ ᱟᱥᱟ ᱛᱤᱦᱤᱧ ᱱᱚᱣᱟ ᱪᱮᱠᱟᱫᱤᱱᱤ ᱟᱛᱳ ᱨᱮᱱ ᱚᱠᱟ ᱫᱚ ᱱᱩᱠᱩ ᱠᱚ ᱪᱮᱫ ᱤᱭᱟᱹᱛᱮ ᱱᱚᱰᱮ ᱠᱚ ᱜᱚᱡ ᱜᱩᱨ ᱦᱚᱪᱚᱭᱮᱱᱟ, ᱱᱚᱣᱟ ᱵᱤᱥᱚᱭ ᱛᱮ ᱱᱚᱰᱮ ᱟᱛᱳ ᱨᱮᱱ ᱠᱩᱞᱤ ᱤᱫᱤ ᱠᱟᱱᱟ᱾ ᱟᱪᱪᱷᱟ ᱜᱚᱢᱠᱮ, ᱛᱤᱦᱤᱧ ᱱᱚᱰᱮ ᱛᱤᱱᱟᱹᱜ ᱠᱚ ᱜᱩᱨ ᱦᱚᱪᱚᱭᱮᱱ ᱥᱮ ᱪᱮᱫ ᱤᱭᱟᱹᱛᱮ ᱱᱩᱠᱩ ᱠᱚ ᱜᱚᱡ ᱠᱮᱫ ᱠᱚᱣᱟ ᱱᱩᱠᱩ ᱦᱚᱲ ᱫᱚ? ᱠᱩᱪᱩᱜᱟᱸᱣ ᱟᱧᱪᱚᱞᱤᱠ ᱟᱥᱟ ᱱᱩᱠᱩ ᱜᱩᱨ ᱦᱚᱪᱚᱭᱮᱱ ᱫᱚ ᱱᱚᱝᱠᱟ ᱛᱮᱜᱮ, 1996 ᱥᱟᱞ ᱨᱮᱭᱟᱜ 16 ᱢᱮ ᱛᱟᱹᱨᱤᱠᱷ ᱫᱚ ᱟᱞᱮ ᱫᱚ ᱱᱚᱣᱟ ᱡᱟᱭᱜᱟ ᱫᱚ ᱱᱚᱝᱠᱟ ᱛᱟᱦᱮᱸ ᱠᱟᱱᱟ, ᱵᱚᱞᱮ ᱵᱟᱞᱮ ᱵᱟᱰᱟᱭ ᱡᱚᱱᱟᱜ ᱠᱟᱱ ᱛᱟᱦᱮᱸᱜᱼᱟ᱾ ᱟᱞᱮ ᱫᱚ ᱱᱚᱣᱟ ᱜᱷᱚᱴᱚᱱᱟ ᱜᱷᱚᱴᱟᱣ ᱫᱚ ᱵᱟᱞᱮ ᱵᱟᱰᱟᱭᱮᱫ ᱛᱟᱦᱮᱸᱜᱼᱟ, ᱢᱮᱱᱠᱷᱟᱱ ᱮᱴᱟᱜ ᱠᱚᱨᱮ ᱧᱩᱛ ᱜᱮ ᱧᱮᱞᱚᱜ ᱠᱟᱱ ᱛᱟᱦᱮᱸ ᱨᱮᱦᱚᱸ, ᱫᱷᱩᱣᱟᱹᱜ ᱠᱟᱱ ᱛᱟᱦᱮᱸ ᱨᱮᱦᱚᱸ, ᱱᱚᱰᱮ ᱫᱚ ᱟᱹᱰᱤ ᱵᱷᱤᱛᱨᱤ ᱵᱮᱯᱟᱨ ᱠᱟᱱᱟ, ᱠᱩᱪᱩᱜᱟᱸᱣ ᱞᱟᱛᱟᱨ ᱮᱠᱫᱚᱢ ᱪᱮᱠᱟᱫᱟᱹᱱᱤ᱾ ᱟᱨ ᱱᱚᱣᱟ ᱫᱚ ᱵᱚᱲᱚ ᱵᱚᱭᱦᱟ ᱠᱚ ᱥᱟᱨᱮᱣ ᱯᱷᱟᱞᱮ ᱜᱚᱴᱟ, ᱢᱟᱱᱮ ᱟᱞᱮ ᱵᱮᱲᱦᱟᱭ ᱛᱮ ᱵᱚᱲᱚ ᱵᱚᱭᱦᱟ ᱠᱚ ᱢᱮᱱᱟᱜ ᱠᱚᱣᱟ᱾ ᱟᱨ ᱩᱱᱠᱩᱣᱟᱜ ᱴᱟᱨᱜᱮᱴ ᱫᱚ ᱱᱚᱣᱟ ᱜᱮ ᱢᱮᱱᱟᱜᱼᱟ, ᱱᱚᱰᱮ ᱫᱚ ᱱᱚᱝᱠᱟᱱ ᱦᱟᱥᱟ ᱡᱟᱭᱜᱟ ᱠᱟᱱᱟ, ᱟᱹᱰᱤ ᱫᱟᱜ ᱡᱚᱢᱤ ᱠᱟᱱᱟ᱾ ᱟᱨ ᱟᱹᱰᱤ ᱫᱟᱜ ᱡᱚᱢᱤ ᱠᱟᱱ ᱥᱮᱫ ᱛᱮ ᱩᱱᱠᱩ ᱢᱤᱫᱴᱮᱡ ᱟᱞᱮ ᱞᱮ ᱜᱩᱱᱤ ᱵᱷᱟᱹᱵᱤᱭᱟ, ᱪᱤᱱᱛᱟᱹᱭᱮᱫ ᱠᱟᱱᱟᱞᱮ, ᱢᱟᱱᱮ ᱦᱟᱥᱟ ᱞᱩᱴ ᱦᱚᱸ ᱦᱩᱭ ᱫᱟᱲᱮᱭᱟᱜᱼᱟ᱾ ᱥᱟᱶᱛᱮ ᱢᱤᱫᱴᱮᱡ ᱫᱚ ᱚᱱᱟ 1996 ᱥᱟᱞ ᱞᱟᱦᱟᱨᱮ ᱵᱚᱰᱚ ᱵᱚᱭᱦᱟ ᱠᱚᱣᱟᱜ ᱢᱤᱫᱴᱮᱡ ᱟᱹᱰᱤ ᱥᱟᱝᱜᱷᱟᱛᱤᱠ ᱢᱤᱫᱴᱮᱡ ᱟᱱᱫᱳᱞᱚᱱ ᱪᱟᱞᱟᱜ ᱠᱟᱱ ᱛᱟᱦᱮᱸᱫ, ᱟᱯᱥᱩ ᱟᱱᱫᱳᱞᱚᱱ ᱠᱚ᱾ ᱟᱨ ᱚᱱᱟ ᱫᱚ ᱚᱱᱟ ᱟᱯᱥᱩ ᱥᱮ ᱱᱩᱠᱩ ᱚᱠᱚᱭ ᱞᱚᱞᱚ ᱦᱟᱛᱟᱝ ᱠᱚᱣᱟᱜ ᱚᱠᱟᱴᱟᱜ PTC ᱪᱩᱠᱛᱤ ᱦᱩᱭᱮᱱ ᱵᱷᱟᱨᱚᱛ ᱥᱚᱨᱠᱟᱨ ᱛᱩᱞᱩᱡ, ᱚᱱᱟ ᱵᱟᱵᱚᱫ ᱨᱮ ᱛᱟᱦᱮᱸ ᱠᱟᱱ ᱛᱟᱠᱚᱣᱟ ᱱᱩᱠᱩᱣᱟᱜ ᱫᱚ᱾ ᱢᱟᱱᱮ ᱟᱞᱮ ᱱᱚᱰᱮ ᱠᱷᱚᱡ ᱠᱚ ᱞᱟᱜᱟ ᱦᱟᱴᱟᱣ ᱞᱮᱠᱷᱟᱡ ᱟᱠᱚᱣᱟᱜ, ᱢᱟᱱᱮ ᱚᱠᱚᱭ ᱠᱚ ᱜᱚᱡ ᱦᱚᱪᱚᱭᱮᱱ, ᱱᱤᱛᱚᱜ ᱞᱮ ᱵᱩᱡᱷᱟᱹᱣ ᱮᱫᱟ, ᱚᱠᱚᱭ ᱠᱚ ᱜᱚᱡ ᱦᱚᱪᱚᱭᱮᱱ ᱦᱚᱲ ᱠᱚ ᱜᱚᱡ ᱮᱱ ᱫᱚ ᱩᱱᱠᱩᱣᱟᱜ ᱰᱤᱢᱟᱱᱰ ᱯᱷᱩᱞᱯᱷᱤᱞ ᱦᱩᱭᱱᱟ, BTC ᱪᱩᱠᱛᱤ ᱦᱩᱭᱱᱟ᱾ ᱩᱱᱠᱩ ᱜᱚᱡ ᱠᱟᱛᱮ ᱜᱮ, ᱟᱞᱮ ᱞᱟᱜᱟ ᱠᱟᱛᱮ ᱜᱮ, ᱥᱟᱶᱛᱮ ᱱᱚᱣᱟ ᱦᱟᱥᱟ ᱡᱟᱭᱜᱟ ᱠᱚ ᱨᱮᱡ ᱠᱮᱫ ᱞᱮᱭᱟ᱾ ᱢᱮᱱᱠᱷᱟᱱ ᱠᱚᱛᱚᱠ ᱜᱩᱞᱟ ᱫᱚᱠᱚ ᱨᱮᱡ ᱠᱮᱫ ᱞᱮ ᱨᱮᱦᱚᱸ ᱰᱷᱮᱨ ᱦᱟᱥᱟ ᱜᱮ ᱢᱮᱱᱟᱜ ᱛᱟᱞᱮᱭᱟ ᱱᱚᱰᱮ᱾ ᱱᱟᱭ ᱠᱚᱢᱮ ᱯᱮ ᱴᱚᱞᱟ ᱦᱚᱲ ᱱᱤᱛᱚᱜ ᱞᱮ ᱴᱤᱠᱟᱹᱣ ᱢᱮᱱᱟᱜ ᱞᱮᱭᱟ᱾ ᱵᱚᱛᱚᱨ ᱪᱤᱱᱛᱟᱹ ᱵᱷᱟᱵᱽᱱᱟ ᱠᱟᱛᱮ ᱨᱮᱦᱚᱸ ᱱᱚᱣᱟ ᱚᱧᱪᱚᱞ ᱨᱮ ᱱᱤᱛᱚᱜ ᱞᱮ ᱛᱷᱚᱲᱟ ᱜᱟᱱ ᱦᱚᱲ ᱴᱟᱨᱦᱟᱣ ᱢᱮᱱᱟᱜ ᱞᱮᱭᱟ, ᱟᱹᱰᱤ ᱰᱷᱮᱨ ᱵᱟᱝ ᱨᱮᱦᱚᱸ᱾ ᱟᱨ ᱚᱱᱠᱟ ᱜᱮ ᱦᱤᱨᱤᱡ ᱯᱟᱹᱥᱤᱨ ᱱᱤᱛᱚᱜ ᱦᱚᱸ ᱠᱮᱢᱯ ᱠᱚᱨᱮ ᱢᱮᱱᱟᱜ ᱠᱚ ᱛᱟᱞᱮᱭᱟ ᱟᱹᱰᱤ ᱰᱷᱮᱨ ᱜᱮ᱾ ᱟᱨ ᱟᱞᱮ ᱞᱮ ᱵᱩᱡᱷᱟᱹᱣᱮᱫ ᱠᱟᱱᱟ ᱱᱩᱠᱩᱣᱟᱜ ᱢᱟᱱᱮ BTC ᱚᱠᱟᱴᱟᱜ ᱰᱤᱢᱟᱱᱰ ᱛᱟᱦᱮᱸ ᱠᱟᱱᱟ, ᱱᱚᱣᱟ ᱯᱷᱩᱞᱯᱷᱤᱞ ᱞᱟᱹᱜᱤᱫ ᱛᱮᱜᱮ ᱟᱞᱮ ᱥᱮ ᱟᱹᱫᱤᱵᱟᱹᱥᱤ ᱠᱚᱫᱚ ᱠᱚ ᱜᱚᱡ ᱦᱚᱪᱚ ᱠᱟᱱᱟ 1996 ᱥᱟᱞ ᱨᱮ᱾ ᱪᱮᱫ ᱞᱮᱠᱟ ᱠᱚ ᱜᱚᱡ ᱠᱮᱫ ᱠᱚᱣᱟ? ᱜᱚᱡ ᱫᱚ ᱱᱚᱝᱠᱟ ᱜᱮ ᱫᱟᱹᱲ ᱞᱮᱫᱟᱞᱮ ᱥᱮᱛᱟᱜ 16 ᱛᱟᱹᱨᱤᱠᱷ 7 ᱵᱟᱡᱟ ᱢᱤᱫᱴᱮᱡ ᱫᱚᱞᱦᱟ ᱞᱮ ᱯᱟᱨᱚᱢ ᱞᱮᱫᱟ, ᱚᱱᱛᱮ ᱠᱷᱚᱡ ᱟᱹᱰᱤ ᱫᱩᱢᱠᱟᱹ ᱠᱚ ᱴᱷᱩ ᱨᱩᱣᱟᱹᱲ ᱠᱮᱫ ᱞᱮᱭᱟ᱾ ᱨᱤᱢᱟᱱ ᱪᱟᱠᱩ ᱥᱚᱨᱮᱱ᱾ ᱴᱷᱩ ᱨᱩᱣᱟᱹᱲ ᱠᱮᱫ ᱞᱮ ᱥᱮᱫ ᱛᱮ ᱟᱞᱮ ᱫᱚ ᱤᱱᱟᱹ ᱠᱚ 11 ᱵᱟᱡᱟ ᱜᱟᱱ ᱚᱠᱛᱮ ᱴᱚᱞᱟ ᱛᱮᱞᱮ ᱨᱩᱣᱟᱹᱲ ᱮᱱᱟ᱾ ᱤᱧ ᱦᱚᱸ ᱡᱟᱭᱜᱟ ᱨᱤᱧ ᱛᱟᱦᱮᱸ ᱠᱟᱱᱟ᱾ ᱟᱨ ᱩᱱᱠᱩ ᱛᱩᱞᱩᱡ ᱜᱮ ᱛᱟᱦᱮᱸ ᱠᱟᱛᱮ ᱜᱮ ᱤᱧ ᱫᱚ ᱚᱸᱰᱮ ᱠᱷᱚᱡ ᱤᱧ ᱫᱟᱹᱲ ᱠᱮᱫᱟ᱾ ᱦᱮᱸ, ᱱᱚᱝᱠᱟᱧ ᱧᱮᱞ ᱠᱮᱫ ᱠᱚᱣᱟ ᱢᱤᱫᱴᱮᱡ ᱜᱟᱡᱟᱲ ᱨᱮ ᱩᱠᱩ ᱠᱟᱱ ᱛᱟᱦᱮᱸᱧ᱾ ᱴᱚᱞᱟ ᱨᱮᱱ ᱦᱚᱲ ᱫᱚ ᱢᱤᱫᱴᱮᱡ ᱨᱟᱪᱟ ᱨᱮᱠᱚ ᱡᱟᱣᱨᱟ ᱠᱮᱫ ᱠᱚᱣᱟ ᱟᱨ ᱚᱸᱰᱮ ᱜᱮ ᱪᱩᱴᱩ ᱠᱚ ᱢᱟᱜ ᱠᱮᱫ ᱠᱚᱣᱟ ᱩᱱᱠᱩ ᱫᱚ᱾ ᱩᱱᱠᱩ ᱵᱟᱵᱟ ᱠᱚᱫᱚ ᱟᱨ ᱜᱚᱜᱚ ᱠᱚᱫᱚ ᱤᱱᱠᱟ ᱜᱮ ᱢᱚᱴᱨᱟ ᱫᱤᱯᱤᱞ ᱠᱚ ᱤᱫᱤ ᱠᱮᱫ ᱠᱚᱣᱟ᱾ ᱜᱤᱫᱽᱨᱟᱹ ᱠᱚᱦᱚᱸ ᱚᱱᱠᱟ ᱜᱮ ᱥᱩᱛᱩᱜ ᱠᱟᱛᱮ ᱠᱚ ᱤᱫᱤ ᱠᱮᱫ ᱠᱚᱣᱟ᱾ ᱟᱨ ᱩᱱᱠᱩ ᱫᱚ ᱛᱟᱭᱚᱢ ᱨᱮᱠᱚ ᱛᱟᱦᱮᱸᱭᱮᱱᱟ, ᱵᱮᱲᱦᱟᱭ ᱛᱮᱠᱚ ᱜᱷᱮᱨᱟᱣ ᱤᱫᱤ ᱠᱮᱫ ᱠᱚᱣᱟ ᱟᱨ ᱩᱱᱠᱩ ᱫᱚᱠᱚ ᱤᱫᱤ ᱠᱮᱫ ᱠᱚᱣᱟ ᱯᱟᱴᱷᱟᱠᱟᱴᱟ ᱞᱟᱛᱟᱨ ᱢᱤᱫᱴᱮᱡ ᱤᱭᱟᱹ ᱠᱚ ᱢᱮᱛᱟᱜᱼᱟ, ᱥᱤᱥᱞᱤᱢᱵᱟᱲᱤ ᱦᱚᱲ ᱟᱹᱛᱩ ᱛᱟᱦᱮᱸ ᱠᱟᱱᱟ ᱯᱟᱹᱦᱤᱞ᱾ ᱟᱨ ᱚᱱᱟ ᱫᱚ ᱜᱚᱱᱰᱚᱜᱳᱞ ᱠᱷᱚᱱ ᱜᱮ ᱱᱤᱛᱚᱜ ᱢᱤᱫᱴᱮᱡ ᱠᱚ ᱵᱚᱞᱚᱭᱮᱱᱟ᱾ ᱚᱱᱟ ᱟᱹᱛᱩ ᱯᱷᱮᱰ ᱨᱮ ᱢᱤᱫᱴᱮᱡ ᱦᱮᱞ ᱜᱟᱰᱟ ᱠᱚ ᱢᱮᱛᱟᱜᱼᱟ, ᱚᱸᱰᱮ ᱠᱚ ᱞᱟᱭᱤᱱ ᱠᱟᱛᱮ ᱵᱟᱵᱟ ᱠᱚᱫᱚ ᱦᱚᱴᱚᱜ ᱠᱚ ᱢᱟᱜ ᱠᱮᱫ ᱠᱚᱣᱟ ᱟᱨ ᱜᱚᱜᱚ ᱠᱚᱦᱚᱸ ᱚᱱᱠᱟ ᱜᱮ ᱦᱚᱴᱚᱜ ᱠᱚ ᱢᱟᱜ ᱠᱮᱫ ᱠᱚᱣᱟ᱾ ᱟᱨ ᱜᱤᱫᱽᱨᱟᱹ ᱠᱚᱫᱚ ᱢᱟᱫ ᱠᱚ ᱪᱩᱭᱞᱩ ᱠᱮᱫᱟ ᱟᱨ ᱩᱱᱠᱩ ᱫᱚ ᱚᱱᱠᱟ ᱞᱟᱡ ᱨᱮ ᱫᱮᱭᱟ ᱨᱮᱠᱚ ᱵᱟᱹᱭᱥᱟᱹᱣᱟᱜ ᱠᱚᱣᱟ ᱟᱨ ᱜᱟᱹᱛᱷᱱᱤ ᱠᱮᱫ ᱠᱚᱣᱟ ᱠᱚ ᱟᱨ ᱫᱟᱜ ᱨᱮᱠᱚ ᱰᱷᱮᱠᱟ ᱧᱩᱨ ᱟᱠᱟᱫ ᱠᱚᱣᱟ᱾ ᱱᱚᱣᱟ ᱥᱩᱵᱤᱫᱷᱟ ᱱᱤᱛ ᱫᱷᱟᱹᱵᱤᱡ ᱫᱚ ᱵᱟᱝ ᱧᱟᱢ ᱠᱟᱱᱟ᱾ ᱟᱨ ᱠᱟᱹᱢᱤ ᱫᱚ ᱪᱟᱞᱟᱜ ᱠᱟᱱ ᱨᱮᱦᱚᱸ, ᱥᱚᱨᱠᱟᱨᱟᱜ ᱛᱤᱨᱮ ᱠᱟᱜᱚᱡᱽ ᱯᱚᱛᱨᱚ ᱢᱮᱱᱟᱜ ᱨᱮᱦᱚᱸ, ᱱᱤᱛ ᱫᱷᱟᱹᱵᱤᱡ ᱫᱚ ᱟᱞᱮ ᱵᱟᱞᱮ ᱵᱩᱡᱷᱟᱹᱣ ᱫᱟᱲᱮ ᱠᱟᱫᱟ ᱞᱮ ᱱᱩᱠᱩ ᱜᱩᱨ ᱦᱚᱪᱚ ᱟᱠᱟᱱ ᱦᱚᱲᱟᱜ ᱢᱤᱫ ᱵᱟᱨ ᱠᱷᱚᱛᱤ ᱯᱩᱨᱚᱱ ᱥᱟᱶᱛᱮ ᱱᱚᱣᱟ ᱴᱚᱞᱟ ᱡᱮ ᱥᱚᱨᱠᱟᱨᱮ ᱢᱮᱫ ᱞᱩᱛᱩᱨᱟᱜ ᱠᱟᱱ, ᱚᱱᱠᱟᱱᱟᱜ ᱠᱟᱛᱷᱟ ᱱᱤᱛ ᱫᱷᱟᱹᱵᱤᱡ ᱵᱟᱞᱮ ᱵᱩᱡᱷᱟᱹᱣ ᱫᱟᱲᱮ ᱠᱟᱫᱟ᱾ ᱟᱪᱪᱷᱟ, ᱢᱟᱱᱮ ᱥᱯᱚᱴ ᱨᱮᱢ ᱛᱟᱦᱮᱸ ᱠᱟᱱᱟ, ᱟᱢ ᱫᱚ ᱪᱮᱫ ᱞᱮᱠᱟᱛᱮᱢ ᱵᱟᱧᱪᱟᱣ ᱮᱱᱟ? ᱤᱧ ᱫᱚ ᱡᱚᱠᱷᱚᱱ 11 ᱵᱟᱡᱟ ᱦᱩᱭᱱᱟ, ᱥᱮᱛᱟᱜ 6 ᱵᱟᱡᱟ ᱜᱟᱱ ᱜᱮᱞᱮ ᱩᱰᱩᱠ ᱞᱮᱱᱟ᱾ ᱚᱸᱰᱮ ᱠᱷᱚᱱ ᱢᱤᱫᱴᱮᱡ ᱫᱚᱞᱦᱟ ᱛᱟᱦᱮᱸ ᱠᱟᱱᱟ, ᱫᱟᱜ ᱛᱟᱦᱮᱸ ᱠᱟᱱᱟ, ᱚᱸᱰᱮ ᱠᱷᱚᱱ ᱠᱚ ᱞᱟᱜᱟ ᱨᱩᱣᱟᱹᱲ ᱠᱮᱫ ᱞᱮᱠᱷᱟᱡ ᱤᱧ ᱫᱚ ᱴᱚᱞᱟ ᱨᱤᱧ ᱦᱮᱡ ᱮᱱᱟ᱾ ᱤᱧ ᱫᱚ ᱩᱱᱠᱩ ᱛᱩᱞᱩᱡ ᱫᱚ ᱵᱟᱹᱧ ᱫᱚᱞ ᱞᱮᱱᱟ, ᱤᱧ ᱫᱚᱧ ᱜᱟᱡᱟᱲ ᱨᱤᱧ ᱩᱠᱩᱭᱮᱱᱟ᱾ ᱩᱱᱠᱩ ᱚᱠᱚᱭ ᱠᱚᱧ ᱧᱮᱞ ᱠᱮᱫ ᱠᱚᱣᱟ, ᱢᱟᱜ ᱮᱫ ᱠᱚᱣᱟ ᱠᱚ, ᱛᱚ ᱤᱱ ᱥᱚᱢᱚᱭ ᱫᱚ ᱤᱧ ᱚᱸᱰᱮ ᱠᱷᱚᱱ ᱫᱚᱧ ᱧᱤᱨ ᱯᱷᱟᱨᱟᱠ ᱮᱱᱟ᱾ ᱟᱨ ᱤᱱᱟᱹ ᱫᱟᱹᱲ ᱜᱤᱧ ᱫᱟᱹᱲ ᱠᱮᱫᱟ, ᱟᱫᱚ ᱮᱴᱟᱜ ᱵᱟᱹᱭᱦᱟᱹᱲ ᱨᱮ ᱤᱧ ᱛᱟᱦᱮᱸ ᱠᱟᱱᱟ, ᱚᱸᱰᱮ ᱠᱚ ᱥᱟᱵ ᱠᱤᱫᱤᱧᱟ, ᱚᱸᱰᱮ ᱠᱚ ᱫᱟᱞ ᱠᱤᱫᱤᱧᱟ ᱢᱤᱪᱚᱜ᱾ ᱟᱰᱮ ᱢᱟᱱᱮ ᱥᱩᱨ ᱴᱚᱞᱟ ᱨᱮᱱ ᱢᱤᱪᱚᱜ ᱜᱮ᱾ ᱟᱨ ᱚᱱᱠᱟᱛᱮ ᱚᱸᱰᱮ ᱠᱷᱚᱱ ᱫᱟᱞ ᱞᱮᱴᱮᱵ ᱞᱮᱴᱮᱵ ᱠᱟᱛᱮ ᱤᱧ ᱫᱚ ᱛᱟᱵᱮᱨ ᱛᱤᱧ ᱜᱤᱛᱤᱡ ᱮᱱᱟ᱾ ᱤᱧ ᱫᱚ ᱚᱸᱰᱮ ᱠᱚ ᱟᱲᱟᱜ ᱜᱤᱰᱤ ᱦᱚᱴᱚ ᱠᱟᱹᱫᱤᱧᱟ᱾ ᱫᱚᱞᱮ ᱫᱟᱹᱵᱤᱭᱮᱫ ᱠᱟᱱᱟ ᱱᱤᱛᱚᱜ ᱫᱚ, ᱱᱩᱠᱩ ᱠᱚ ᱜᱩᱨ ᱠᱟᱱ 48 ᱡᱚᱱ, ᱢᱟᱱᱮ 48 ᱡᱚᱱ ᱦᱚᱲ ᱡᱮᱢᱚᱱ ᱠᱷᱚᱛᱤᱯᱩᱨᱚᱱ ᱠᱚ ᱧᱟᱢ, ᱟᱨ ᱱᱚᱣᱟ ᱴᱚᱞᱟ ᱡᱮᱢᱚᱱ, ᱱᱚᱣᱟ ᱱᱟᱪᱟᱨ ᱜᱷᱟᱨᱚᱸᱡᱽ ᱡᱮᱢᱚᱱ ᱜᱚᱨᱢᱮᱱᱴ ᱥᱮᱫ ᱠᱷᱚᱡ, ᱟᱥᱟᱢ ᱥᱚᱨᱠᱟᱨ ᱥᱮᱫ ᱠᱷᱚᱡ ᱡᱮᱢᱚᱱ ᱱᱚᱰᱮ ᱢᱤᱢᱤᱫ ᱜᱚᱴᱮᱡ ᱚᱲᱟᱜ ᱡᱮᱢᱚᱱ ᱜᱚᱨᱢᱮᱱᱴ ᱥᱮᱫ ᱠᱷᱚᱡ ᱞᱮ ᱧᱟᱢ, ᱟᱨ ᱰᱟᱦᱟᱨ ᱥᱩᱵᱤᱫᱷᱟ ᱡᱮᱢᱚᱱ ᱦᱩᱭᱩᱜ ᱛᱟᱞᱮ, ᱥᱠᱩᱞ ᱠᱚᱦᱚᱸ ᱵᱟᱹᱱᱩᱜ ᱛᱟᱞᱮᱭᱟ, ᱥᱠᱩᱞ ᱠᱚ ᱡᱮᱨᱮᱫ ᱠᱟᱜ ᱛᱟᱞᱮᱭᱟ, ᱤᱱᱟᱹ ᱡᱮᱨᱮᱫ ᱨᱮᱜᱮ ᱱᱤᱛᱚᱜ ᱵᱟᱹᱱᱩᱜ ᱛᱟᱞᱮᱭᱟ᱾ ᱟᱞᱮ ᱞᱮ ᱩᱭᱦᱟᱹᱨᱮᱫ ᱠᱟᱱᱟ ᱡᱮᱢᱚᱱ ᱥᱠᱩᱞ ᱦᱚᱸ ᱡᱮᱢᱚᱱ ᱜᱚᱨᱢᱮᱱᱴ ᱥᱠᱩᱞ ᱱᱚᱰᱮ ᱮᱢᱟᱣᱟᱞᱮ, ᱟᱨ ᱵᱟᱨᱭᱟ ᱢᱟᱦᱟᱥᱚᱭ ᱡᱮᱢᱚᱱ ᱮᱥᱴᱟᱵᱞᱤᱥ ᱮ ᱮᱢᱟᱣᱠᱤᱱ, ᱚᱱᱟᱞᱮ ᱟᱥ ᱞᱮ ᱫᱚᱦᱚᱭᱮᱫ ᱠᱟᱱᱟ᱾ ᱤᱧᱟᱹᱜ ᱩᱯᱨᱩᱢ ᱫᱚ ᱠᱟᱱᱟ ᱨᱟᱢ ᱥᱚᱨᱮᱱ᱾ ᱴᱷᱮᱱ ᱠᱷᱚᱱ ᱠᱷᱚᱵᱚᱨ ᱟᱸᱡᱚᱢ ᱥᱮ ᱠᱟᱛᱷᱟ ᱟᱸᱡᱚᱢ ᱮᱱᱟ ᱡᱮ ᱱᱚᱣᱟ ᱟᱹᱛᱩ ᱨᱮ ᱛᱤᱱ ᱱᱩᱠᱩ 48 ᱡᱚᱱ ᱠᱚ ᱜᱚᱡ ᱦᱚᱪᱚᱭᱮᱱ ᱫᱚ ᱟᱹᱰᱤ ᱦᱟᱞᱚᱛ, ᱟᱹᱰᱤ ᱠᱚᱥᱴᱚ ᱛᱮᱠᱚ ᱜᱚᱡ ᱦᱚᱪᱚᱭᱮᱱᱟ᱾ ᱟᱨ ᱠᱷᱚᱵᱚᱨ ᱱᱚᱝᱠᱟ ᱧᱟᱢ ᱮᱱᱟ ᱡᱮ ᱚᱠᱚᱭ ᱠᱚ ᱜᱤᱫᱽᱨᱟᱹ ᱠᱚ ᱛᱟᱦᱮᱸ ᱠᱟᱱᱟ, ᱱᱩᱠᱩ ᱜᱤᱫᱽᱨᱟᱹ ᱢᱟᱫ ᱨᱮ ᱜᱩᱛᱩ ᱠᱟᱛᱮ ᱜᱟᱰᱟ ᱨᱮᱠᱚ ᱪᱟᱯᱟᱫ ᱜᱤᱰᱤ ᱠᱟᱜ ᱠᱚᱣᱟ, ᱵᱟᱵᱟ ᱡᱚᱱᱟ ᱴᱩᱴᱩ ᱠᱚᱨᱮ ᱠᱚ ᱢᱟᱜ ᱠᱮᱫ ᱠᱚᱣᱟ, ᱜᱚᱜᱚ ᱡᱚᱱᱟ ᱠᱚ ᱢᱟᱜ ᱜᱚᱡ ᱠᱮᱫ ᱠᱚᱣᱟ᱾ ᱱᱚᱝᱠᱟ ᱟᱹᱰᱤ ᱫᱩᱠ ᱟᱨ ᱟᱹᱰᱤ ᱠᱚᱥᱴᱚ᱾ ᱫᱩᱠ ᱨᱮᱭᱟᱜ ᱠᱟᱛᱷᱟ ᱫᱚ ᱱᱚᱣᱟ ᱠᱟᱱ ᱜᱮᱭᱟ ᱡᱮ ᱱᱚᱰᱮ ᱪᱮᱠᱟᱫᱟᱹᱱᱤ ᱟᱹᱛᱩ ᱨᱮ ᱚᱠᱟ ᱥᱠᱩᱞ ᱛᱟᱦᱮᱸ ᱠᱟᱱ, ᱥᱚᱨᱠᱟᱨᱤ ᱥᱠᱩᱞ, ᱱᱚᱣᱟ ᱥᱚᱨᱠᱟᱨᱤ ᱥᱠᱩᱞ ᱦᱚᱸ ᱱᱩᱠᱩ ᱱᱚᱣᱟ ᱜᱚᱱᱰᱚᱜᱳᱞ ᱨᱮᱜᱮ ᱥᱮ ᱱᱚᱣᱟ ᱫᱩᱨᱞᱮ ᱨᱮᱜᱮ ᱚᱱᱟ ᱠᱚ ᱨᱟᱯᱟᱜ ᱠᱮᱫ ᱛᱟᱠᱚᱣᱟ᱾ ᱢᱮᱱᱠᱷᱟᱱ ᱛᱤᱱ ᱦᱟᱹᱵᱤᱡ ᱛᱮᱦᱚᱸ ᱱᱚᱰᱮ ᱟᱠᱚᱣᱟᱜ ᱰᱤᱢᱟᱱᱰᱥ ᱠᱚ ᱯᱩᱨᱟᱹᱣᱮᱱ ᱨᱮᱦᱚᱸ, ᱵᱚᱰᱚ ᱵᱚᱭᱦᱟ ᱠᱚᱣᱟᱜ ᱥᱮ ᱩᱱᱠᱩ ᱞᱚᱞᱚ ᱦᱟᱛᱟᱝ ᱠᱚᱣᱟᱜ ᱟᱠᱚᱣᱟᱜ ᱰᱤᱢᱟᱱᱰᱥ ᱯᱩᱨᱟᱹᱣᱮᱱ ᱨᱮᱦᱚᱸ, ᱢᱮᱱᱠᱷᱟᱱ ᱱᱚᱰᱮ ᱥᱠᱩᱞ ᱠᱚ ᱨᱟᱯᱟᱜ ᱞᱮᱫ ᱛᱟᱠᱚᱣᱟ, ᱢᱮᱱᱠᱷᱟᱱ ᱱᱚᱰᱮ ᱱᱤᱛ ᱦᱟᱹᱵᱤᱡ ᱦᱚᱸ ᱱᱚᱰᱮ ᱥᱠᱩᱞ ᱟᱥᱟᱢ ᱯᱷᱳᱠᱟᱥ᱾